ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ 10 ᱫᱷᱟᱣᱟᱜ ᱯᱚᱪᱟ ᱵᱟᱹᱭᱥᱤ ᱦᱩᱭᱱᱟ ᱟᱢᱜᱩᱲᱤ ᱠᱚᱠᱲᱟᱡᱷᱟᱲ ᱨᱮ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱟᱞᱟᱣᱮᱱ ᱫᱤᱱ ᱪᱤᱨᱟᱝ ᱨᱮᱭᱟᱜ ᱮᱠᱡᱤᱠᱤᱭᱩᱴᱤᱵᱷ ᱛᱟᱭᱚᱢ ᱥᱮᱱᱴᱨᱟᱞ ᱮᱠᱡᱤᱠᱤᱭᱩᱴᱤᱵᱷ ᱵᱟᱝ ᱦᱩᱭ ᱠᱟᱱ ᱛᱟᱦᱮᱱᱟ᱾ ᱟᱨ ᱛᱮᱦᱮᱧ ᱱᱚᱣᱟ ᱚᱠᱟᱴᱟᱜ ᱮᱠᱡᱤᱠᱤᱭᱩᱴᱤᱵᱷ ᱜᱟᱯᱟᱞᱢᱟᱨᱟᱣ ᱦᱩᱭᱮᱱ, ᱵᱤᱥᱮᱥ ᱠᱟᱛᱷᱟ ᱠᱚ ᱱᱤᱭᱮᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱰᱤᱥᱤᱥᱚᱱ ᱮ ᱦᱟᱛᱟᱣ ᱠᱮᱫᱟ᱾ ᱟᱵᱚ ᱥᱟᱱᱟᱢ ᱠᱚᱵᱚᱱ ᱵᱟᱲᱟᱭᱟ ᱡᱮ ᱠᱚᱠᱲᱟᱡᱷᱟᱲ, ᱫᱷᱩᱵᱽᱲᱤ ᱟᱨ ᱵᱚᱸᱜᱟᱭᱜᱟᱸᱣ ᱨᱮ 1996 ᱥᱟᱞ ᱨᱮᱭᱟᱜ 15 ᱢᱮ ᱛᱟᱹᱨᱤᱠᱷ ᱚᱠᱟᱴᱟᱜ ᱫᱩᱨᱞᱟᱹᱭ ᱦᱩᱭ ᱞᱮᱱ, ᱚᱱᱟ ᱫᱩᱨᱞᱟᱹᱭ ᱫᱚ ᱦᱚᱠ ᱟᱹᱭᱫᱟᱹᱨᱤ ᱫᱤᱵᱚᱥ ᱥᱮ ᱵᱞᱮᱠ ᱰᱮ ᱵᱚᱱ ᱢᱮᱛᱟᱜ ᱠᱟᱱ, ᱚᱱᱟ ᱫᱤᱱ ᱫᱤᱥᱟᱹ ᱩᱭᱦᱟᱹᱨ ᱞᱟᱹᱜᱤᱫ ᱟᱨ ᱥᱚᱢᱟᱡᱽ ᱟᱨ ᱡᱟᱹᱛ ᱠᱚ ᱛᱟᱞᱟᱨᱮ ᱡᱟᱣᱜᱮ ᱮᱵᱷᱮᱱ ᱟᱨ ᱯᱷᱮᱨᱟᱣ ᱨᱮᱭᱟᱜ ᱵᱟᱨᱛᱟ ᱮᱢᱚᱜ ᱞᱟᱹᱜᱤᱫ ᱮ ᱦᱩᱭ ᱟᱹᱜᱩ ᱦᱚᱪᱚᱭᱮᱫ ᱠᱟᱱᱟ᱾ ᱛᱚ, ᱱᱤᱭᱟᱹ ᱫᱷᱟᱣ ᱦᱚᱸ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱥᱮᱱᱴᱨᱟᱞ ᱠᱚᱢᱤᱴᱤᱭᱟᱜ ᱱᱤᱨᱫᱮᱥ ᱢᱚᱨᱢᱮ ᱡᱚᱛᱚ ᱡᱤᱞᱟᱹ ᱟᱠᱚᱣᱟᱜ ᱡᱤᱞᱟᱹ ᱞᱟᱛᱟᱨ ᱨᱮᱠᱚ ᱦᱩᱭ ᱦᱚᱪᱚᱭᱟ᱾ ᱟᱨ ᱚᱱᱟ ᱡᱤᱞᱟᱹ ᱞᱟᱛᱟᱨ ᱨᱮ ᱢᱮᱱᱟᱜ ᱠᱚ ᱥᱟᱱᱛᱟᱲ ᱥᱚᱢᱟᱡᱽ ᱨᱮᱱ ᱡᱚᱛᱚ ᱫᱚᱞ ᱥᱚᱝᱜᱚᱴᱷᱚᱱ ᱟᱨ ᱟᱛᱳ ᱨᱟᱭᱚᱛ ᱠᱚ ᱱᱤᱭᱮᱛᱮ ᱚᱱᱟ ᱚᱫᱷᱤᱠᱟᱨ ᱫᱤᱵᱚᱥ ᱠᱚ ᱦᱩᱭ ᱦᱚᱪᱚ ᱨᱮᱭᱟᱜ ᱥᱤᱫᱽᱫᱷᱟᱱᱛᱚ ᱦᱟᱛᱟᱣ ᱮᱱᱟ᱾ ᱟᱨ ᱤᱱᱟᱹ ᱥᱟᱶ ᱥᱟᱶᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱟᱦᱟ ᱫᱷᱟᱣ ᱚᱠᱟᱴᱟᱜ ᱦᱩᱞ ᱫᱤᱵᱚᱥ ᱥᱮ ᱨᱟᱱᱟᱡᱚᱴ ᱢᱟᱦᱟ ᱫᱤᱞᱞᱤ ᱨᱮ ᱦᱩᱭ ᱦᱚᱪᱚ ᱞᱮᱫᱟ, ᱢᱮᱱᱠᱷᱟᱱ ᱱᱤᱭᱟᱹ ᱫᱷᱟᱣ ᱫᱚ ᱟᱥᱟᱢ ᱫᱤᱥᱚᱢ ᱨᱮ ᱥᱤᱫᱩ ᱠᱟᱹᱱᱩᱣᱟᱜ ᱥᱴᱮᱪᱩ ᱵᱮᱱᱟᱜ ᱠᱟᱱ ᱠᱷᱟᱹᱛᱤᱨ ᱛᱮ 30 ᱡᱩᱱ ᱦᱤᱞᱳᱜ ᱩᱰᱷᱟᱹᱣ ᱨᱮᱭᱟᱜ ᱢᱤᱫᱴᱮᱱ ᱥᱤᱫᱽᱫᱷᱟᱱᱛᱚ ᱥᱮ ᱜᱳᱴ ᱠᱟᱛᱷᱟ ᱨᱮ ᱦᱮᱡ ᱠᱟᱱᱟ᱾ ᱟᱨ ᱚᱱᱟ ᱠᱷᱟᱹᱛᱤᱨ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱤᱭᱟᱹ ᱫᱷᱟᱣ ᱫᱚ ᱜᱚᱥᱟᱭᱜᱟᱸᱣ ᱰᱤᱥᱴᱨᱤᱠᱴ ᱞᱟᱛᱟᱨ ᱨᱮ ᱢᱮᱱᱟᱜ ᱥᱟᱱᱛᱟᱲ ᱠᱚᱞᱚᱱᱤ ᱟᱧᱪᱚᱞᱤᱠ ᱠᱚᱢᱤᱴᱤ ᱞᱟᱛᱟᱨ ᱨᱮ ᱦᱩᱞ ᱢᱟᱦᱟᱭ ᱦᱩᱭ ᱦᱚᱪᱚ ᱨᱮᱭᱟᱜ ᱥᱤᱫᱽᱫᱷᱟᱱᱛᱚ ᱦᱟᱛᱟᱣ ᱮᱱᱟ᱾ ᱟᱨ ᱤᱱᱟᱹ ᱥᱟᱶ ᱥᱟᱶᱛᱮ ᱛᱮᱥᱟᱨᱟᱜ ᱜᱚᱴᱟ ᱫᱚ ᱱᱚᱣᱟ ᱠᱟᱱᱟ ᱡᱮ ᱞᱟᱦᱟ ᱫᱷᱟᱣ ᱟᱥᱟᱢ ᱨᱮᱱ ᱢᱩᱠᱷᱭᱚᱢᱚᱱᱛᱨᱤ ᱰᱚᱠᱴᱚᱨ ᱦᱤᱢᱚᱱᱛᱚ ᱵᱤᱥᱣᱟ ᱥᱚᱨᱢᱟ ᱠᱚᱠᱲᱟᱡᱷᱟᱲ ᱮ ᱦᱮᱡ ᱞᱮᱱᱟ ᱟᱨ ᱟᱥᱩ ᱨᱮᱱ ᱰᱮᱞᱤᱜᱮᱥᱚᱱ ᱴᱤᱢ ᱠᱚ ᱧᱟᱯᱟᱢ ᱞᱮᱫᱮᱭᱟ᱾ ᱟᱨ ᱚᱱᱟ ᱰᱮᱞᱤᱜᱮᱥᱚᱱ ᱴᱤᱢ ᱨᱮ ᱯᱤᱡᱤᱮᱞ ᱵᱤᱥᱚᱭ ᱛᱮ ᱟᱹᱰᱤ ᱥᱯᱚᱥᱴᱚ ᱜᱟᱯᱟᱞᱢᱟᱨᱟᱣ ᱦᱩᱭ ᱞᱮᱱᱟ᱾ ᱟᱨ ᱚᱱᱟ ᱯᱤᱡᱤᱮᱞ ᱨᱮᱭᱟᱜ ᱥᱯᱚᱥᱴᱚ ᱜᱟᱯᱟᱞᱢᱟᱨᱟᱣ ᱨᱮ ᱪᱤᱯ ᱢᱤᱱᱤᱥᱴᱟᱨ ᱮ ᱢᱮᱱ ᱞᱮᱫᱟ ᱡᱮ ᱟᱯᱮ ᱠᱚ ᱛᱟᱞᱟᱨᱮ, ᱥᱟᱱᱟᱢ ᱠᱚ ᱛᱟᱞᱟᱨᱮ ᱢᱤᱫᱴᱮᱡ ᱜᱟᱯᱟᱞᱢᱟᱨᱟᱣ ᱠᱟᱛᱮ ᱦᱤᱡᱩᱜ ᱯᱮ ᱟᱨ ᱚᱱᱟ ᱨᱮᱭᱟᱜ ᱠᱟᱹᱢᱤᱧ ᱞᱟᱦᱟᱭ ᱛᱟᱯᱮᱭᱟ ᱢᱮᱱᱛᱮ᱾ ᱚᱱᱟ ᱠᱷᱟᱹᱛᱤᱨ ᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱵᱚᱣᱟᱜ ᱥᱟᱱᱛᱟᱞ ᱡᱮᱴᱟ ᱟᱭᱰᱮᱱᱴᱤᱴᱤ ᱚᱠᱟ ᱥᱮᱫ ᱪᱟᱞᱟᱜ ᱠᱟᱱᱟ, ᱚᱱᱟ ᱩᱯᱚᱨ ᱨᱮ ᱵᱮᱥ ᱠᱟᱛᱮ ᱢᱤᱫᱴᱮᱱ ᱟᱭᱰᱮᱱᱴᱤᱴᱤ ᱚᱯᱷ ᱥᱟᱱᱛᱟᱞᱥ ᱢᱮᱱᱛᱮ ᱢᱤᱫᱴᱮᱱ ᱥᱮᱢᱤᱱᱟᱨ ᱦᱩᱭ ᱦᱚᱪᱚᱭ ᱨᱮᱭᱟᱜ ᱥᱤᱫᱽᱫᱷᱟᱱᱛᱚᱭ ᱦᱟᱛᱟᱣ ᱠᱮᱫᱟ᱾ ᱟᱨ ᱚᱱᱟ ᱥᱮᱢᱤᱱᱟᱨ ᱨᱮ ᱥᱟᱱᱛᱟᱞ ᱡᱟᱹᱛ ᱨᱮᱱ ᱡᱚᱛᱚ ᱟᱯᱟᱨ, ᱞᱳᱣᱟᱨ, ᱢᱤᱰᱤᱞ ᱟᱨ ᱟᱹᱛᱩ ᱰᱤᱦᱟᱹᱛ ᱴᱟᱣᱩᱱ ᱟᱨ ᱡᱚᱛᱚ ᱵᱩᱫᱽᱫᱷᱤᱡᱤᱵᱤ ᱠᱚ ᱦᱚᱦᱚ ᱠᱟᱛᱮ ᱢᱤᱫᱴᱮᱱ ᱢᱚᱡᱽ ᱥᱮᱢᱤᱱᱟᱨ ᱮ ᱦᱩᱭ ᱦᱚᱪᱚᱭᱟ᱾ ᱟᱨ ᱚᱱᱟ ᱥᱮᱢᱤᱱᱟᱨ ᱨᱮᱭᱟᱜ ᱥᱤᱫᱽᱫᱷᱟᱱᱛᱚ ᱞᱮᱠᱟ ᱛᱮᱜᱮ ᱢᱩᱠᱷᱭᱚᱢᱚᱱᱛᱨᱤ ᱴᱷᱮᱱ ᱢᱤᱫᱴᱮᱱ ᱥᱢᱟᱨᱚᱠ ᱯᱚᱛᱨᱚ ᱦᱩᱭᱩᱜᱼᱟ᱾ ᱟᱨ ᱤᱱᱟᱹ ᱥᱟᱶ ᱥᱟᱶᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ, ᱟᱵᱚ ᱥᱟᱱᱟᱢ ᱠᱚᱵᱚᱱ ᱵᱟᱲᱟᱭᱟ, ᱱᱤᱭᱟᱹ ᱠᱚ ᱫᱤᱱ ᱨᱮ ᱜᱤᱫᱽᱨᱟᱹ ᱠᱚᱠᱚ ᱯᱟᱥ ᱟᱣᱩᱴ ᱮᱱᱟ᱾ ᱟᱨ ᱩᱱᱠᱩ ᱯᱟᱥ ᱟᱣᱩᱴ ᱠᱟᱱ ᱜᱤᱫᱽᱨᱟᱹ ᱠᱚ ᱯᱷᱮᱞᱤᱥᱤᱴᱮᱥᱚᱱ ᱠᱚ ᱨᱮᱭᱟᱜ ᱥᱟᱶ ᱥᱟᱶᱛᱮ ᱠᱟᱣᱩᱱᱥᱮᱞᱤᱝ ᱨᱮᱭᱟᱜ ᱯᱨᱳᱜᱨᱟᱢ ᱠᱚ ᱫᱚᱦᱚᱭ ᱨᱮᱭᱟᱜ ᱥᱤᱫᱽᱫᱷᱟᱱᱛᱚᱭ ᱦᱟᱛᱟᱣ ᱠᱮᱫᱟ᱾ ᱚᱱᱟᱛᱮ ᱥᱠᱤᱞ ᱵᱮᱥ ᱫᱤᱥᱚᱢ ᱦᱩᱭᱩᱜ ᱠᱟᱱ ᱠᱷᱟᱹᱛᱤᱨ ᱛᱮ ᱥᱠᱤᱞ ᱪᱮᱛᱟᱱ ᱨᱮ ᱭᱩᱛᱷ ᱠᱚ ᱡᱮᱢᱚᱱ ᱪᱮᱫ ᱞᱮᱠᱟ ᱠᱚ ᱢᱳᱴᱤᱵᱷᱮᱴᱚᱜᱼᱟ ᱟᱨ ᱠᱚ ᱤᱱᱵᱷᱚᱞᱵᱷ ᱠᱚᱜᱼᱟ, ᱚᱱᱟ ᱨᱮᱭᱟᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱟᱹᱢᱤ ᱦᱚᱨᱟᱭ ᱦᱟᱛᱟᱣ ᱠᱮᱫᱟ᱾